और इधर मैं डुरांड कप खेलने के लिए आया। डुरांड कप खेलने के लिए? हाँ। अच्छा। और मैं जमशेदपुर के साथ अभी साइन भी किया है। जमशेदपुर एफसी में? या। अच्छा, आईएसएल टीम में खेलेगा अभी? हाँ। मेरे तरफ। ᱥᱟᱱᱟᱢ ᱠᱚ ᱡᱚᱦᱟᱨ ᱜᱮ᱾ मैं मुंबई से हूँ और हम यहाँ पे डुरांड कप खेलने आए हैं। अच्छा। और हम भाई के साथ ट्रेनिंग करते हैं रोज। बहुत बढ़िया प्लेयर है। Thank you. बहुत मस्त स्ट्राइकर है, मज़ा आता है इसके साथ प्रैक्टिस करने के लिए। ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱟᱹᱰᱤ ᱟᱹᱰᱤ ᱥᱟᱨᱦᱟᱣ ᱛᱟᱵᱚᱱ ᱤᱧ ᱪᱟᱞ ᱟᱯᱮ ᱠᱟᱱᱟ, ᱩᱱᱟᱹᱜ ᱥᱟᱯᱳᱨᱴ, ᱩᱱᱟᱹᱜ ᱫᱩᱞᱟᱹᱲ ᱯᱮ ᱮᱢᱟᱫᱤᱧ ᱛᱮ 100K subscribe ᱠᱚ ᱠᱚᱢᱯᱞᱤᱴ ᱮᱱᱟ ᱩᱱᱟᱹᱜ ᱞᱚᱜᱚᱱ᱾ ᱤᱧ ᱢᱚᱱᱮ ᱛᱮᱦᱚᱸ ᱵᱟᱹᱧ ᱵᱷᱟᱹᱵᱤ ᱞᱮᱫᱼᱟ ᱡᱮ ᱩᱱᱟᱹᱜ ᱞᱚᱜᱚᱱ 100K subscribe ᱠᱚ ᱠᱚᱢᱯᱞᱤᱴ ᱮᱱᱟ᱾ ᱛᱚ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱛᱟᱵᱚᱱ᱾ ᱟᱨ 100K subscribe celebration video ᱫᱚ ᱱᱟᱦᱟᱜ ᱛᱟᱭᱱᱚᱢ ᱛᱮ ᱱᱟᱦᱟᱜ ᱵᱮᱱᱟᱣ ᱦᱩᱭᱩᱜᱼᱟ, ᱪᱮᱫᱟᱜ ᱥᱮ ᱱᱤᱛᱚᱜ ᱴᱟᱭᱤᱢ ᱠᱚ ᱵᱟᱭ ᱧᱟᱢᱚᱜ ᱠᱟᱱᱟ ᱪᱮ᱾ ᱟᱨ ᱱᱤᱛᱚᱜ ᱫᱚ ᱱᱟᱦᱟᱜ ᱛᱟᱵᱚᱱ ᱤᱧ ᱫᱚ TFA football academy ᱨᱮ ᱢᱤᱱᱟᱹᱧᱟ, ᱱᱤᱛᱚᱜ ᱪᱷᱟᱫᱽ ᱪᱮᱛᱟᱱ ᱥᱮᱫ ᱨᱮ ᱱᱟᱦᱟᱜ ᱢᱤᱱᱟᱹᱧᱟ ᱛᱟᱵᱚᱱ᱾ ᱟᱨ ᱟᱹᱰᱤ ᱫᱤᱱ ᱯᱚᱨᱮ ᱵᱷᱤᱰᱤᱭᱳᱧ ᱵᱮᱱᱟᱣᱮᱫ ᱞᱮᱠᱟᱧ ᱵᱩᱡᱷᱟᱹᱣᱮᱫᱼᱟ ᱛᱟᱵᱚᱱ, ᱟᱨ ᱠᱚᱢᱮᱱᱴ ᱠᱚ ᱦᱤᱡᱩᱜ ᱠᱟᱱᱟ, "ᱫᱟᱫᱟ, ᱪᱮᱫ ᱞᱮᱠᱟ ᱟᱢ ᱫᱚ TFA ᱨᱮᱢ ᱧᱟᱢ ᱠᱮᱜᱼᱟ ᱪᱮ?" ᱟᱫᱚ TFA ᱨᱮᱫᱚ ᱤᱧ ᱫᱚ ᱵᱟᱹᱧ ᱧᱟᱢ ᱟᱠᱟᱫ ᱛᱟᱵᱚᱱ᱾ TFA ᱫᱚ ᱱᱟᱦᱟᱜ ᱚᱱᱟ ᱠᱷᱟᱹᱛᱤᱨ ᱛᱮ ᱦᱮᱡ ᱟᱠᱟᱱᱟᱹᱧ, ᱰᱩᱨᱟᱱᱰ ᱠᱟᱯ ᱮᱱᱮᱡ ᱠᱷᱟᱹᱛᱤᱨ ᱛᱮ ᱱᱟᱦᱟᱜ TFA ᱫᱚ ᱦᱮᱡ ᱟᱠᱟᱱᱟᱹᱧ᱾ ᱟᱫᱚ ᱰᱩᱨᱟᱱᱰ ᱠᱟᱯ ᱦᱚᱸ ᱮᱱᱮᱡ ᱠᱟᱹᱱᱟᱹᱧ ᱪᱮ ᱵᱟᱝᱟ ᱴᱷᱟᱹᱣᱠᱟᱹ ᱫᱚ ᱵᱟᱹᱪᱩᱜᱼᱟ, ᱪᱮᱫᱟᱜ ᱥᱮ ᱤᱧᱟᱹᱜ NOC ᱛᱤᱧ ᱠᱞᱤᱭᱟᱨ ᱢᱟ ᱠᱞᱤᱭᱟᱨ ᱟᱠᱟᱱᱟ, ᱟᱯᱨᱩᱵᱷ ᱵᱟᱭ ᱟᱯᱨᱩᱵᱷ ᱟᱠᱟᱱᱟ᱾ ᱟᱫᱚ ᱟᱯᱨᱩᱵᱷᱚᱜ ᱠᱟᱱᱟ ᱪᱮ ᱵᱟᱝ ᱜᱟᱯᱟ ᱢᱮᱭᱟᱝ ᱵᱷᱤᱛᱤᱨ ᱛᱮ ᱱᱟᱦᱟᱜ ᱴᱷᱟᱹᱣᱠᱟᱹᱜᱼᱟ, ᱵᱟᱰᱟᱭᱚᱜᱼᱟ ᱱᱟᱦᱟᱜ᱾ ᱟᱫᱚ ᱜᱟᱯᱟ ᱢᱮᱭᱟᱝ ᱵᱷᱤᱛᱤᱨ ᱛᱮ ᱱᱟᱦᱟᱜ ᱟᱨᱦᱚᱸ ᱵᱷᱤᱰᱤᱭᱳ ᱠᱚ ᱱᱟᱦᱟᱜ ᱤᱧ ᱵᱮᱱᱟᱣ ᱠᱷᱟᱱ ᱱᱟᱦᱟᱜ ᱱᱤᱦᱟᱹᱛᱤᱧ ᱵᱟᱰᱟᱭ ᱦᱚᱪᱚ ᱯᱮᱭᱟ ᱛᱟᱵᱚᱱ᱾ ᱟᱨ ᱱᱚᱰᱮ ᱰᱩᱨᱟᱱᱰ ᱠᱟᱯ ᱮᱱᱮᱡ ᱵᱟᱠᱷᱨᱟ ᱫᱚ ᱱᱟᱦᱟᱜ ᱱᱩᱭ JFC reserve team ᱨᱤᱱᱤᱡ ᱱᱟᱦᱟᱜ ᱠᱳᱪ ᱱᱟᱦᱟᱜ ᱥᱴᱤᱱ ᱪᱮᱫ ᱪᱚ ᱛᱟᱭ ᱧᱩᱛᱩᱢ, ᱵᱮᱥ ᱴᱷᱤᱠ ᱢᱟ ᱤᱧ ᱢᱟ ᱟᱹᱰᱤ ᱵᱷᱮᱜᱟᱨ ᱧᱩᱛᱩᱢ ᱫᱚ ᱮᱱᱛᱮ ᱵᱟᱹᱧ ᱩᱭᱦᱟᱹᱨ ᱫᱟᱲᱮᱭᱟᱜ ᱠᱟᱱᱟ᱾ ᱟᱫᱚ ᱩᱱᱤᱭᱟᱜ ᱤᱫᱤ ᱛᱮᱜᱮ ᱱᱟᱦᱟᱜ ᱤᱧ ᱫᱚ ᱱᱚᱰᱮ ᱫᱚ ᱦᱚᱦᱚ ᱟᱠᱟᱫᱤᱧᱟᱭ, ᱟᱨ JSA league ᱨᱮ ᱱᱟᱦᱟᱜ ᱧᱮᱞ ᱠᱤᱫᱤᱧᱟ, ᱚᱱᱟ ᱦᱤᱥᱟᱹᱵ ᱛᱮ ᱱᱟᱦᱟᱜ ᱱᱚᱰᱮ ᱫᱚ ᱰᱩᱨᱟᱱᱰ ᱠᱟᱯ ᱮᱱᱮᱡ ᱵᱟᱠᱷᱨᱟ ᱦᱚᱦᱚ ᱟᱹᱫᱤᱧᱟ᱾ ᱟᱫᱚ ᱪᱮᱫ ᱪᱤᱠᱟᱹᱜ ᱠᱟᱱᱟ, ᱦᱟᱯᱮ ᱮᱱᱮᱡ ᱠᱟᱹᱱᱟᱹᱧ ᱪᱮ ᱵᱟᱝᱟ᱾ ᱟᱨ ᱫᱩᱠ ᱨᱮᱱᱟᱜ ᱠᱟᱛᱷᱟ, ᱩᱱᱤ ᱡᱟᱦᱟᱸᱭ ᱠᱳᱪ ᱮ ᱦᱚᱦᱚ ᱟᱹᱫᱤᱧᱟ, ᱩᱱᱤ ᱫᱚ ᱛᱟᱵᱚᱱ ᱱᱤᱛᱚᱜ ᱵᱟᱹᱪᱩᱜ ᱮᱭᱟ, ᱩᱴᱷᱟᱹᱣ ᱠᱟᱱᱟᱭ ᱪᱚᱱᱰᱤᱜᱚᱲ ᱪᱮ ᱚᱠᱟ᱾ ᱟᱫᱚ 15 ᱛᱟᱹᱨᱤᱠᱷ ᱵᱷᱤᱛᱟᱹᱨ ᱛᱮ ᱱᱟᱦᱟᱜ ᱮ ᱦᱤᱡᱩᱜᱼᱟ ᱯᱟᱞᱮᱫ, ᱮᱴᱟᱜᱤᱡ ᱠᱳᱪ ᱱᱟᱦᱟᱜ ᱱᱤᱛᱚᱜ ᱫᱚ ᱢᱮᱱᱟᱭᱟ ᱛᱟᱵᱚᱱ᱾ ᱟᱫᱚ ᱱᱚᱜᱼᱚ ᱱᱚᱝᱠᱟ TFA ᱪᱷᱟᱫᱽ ᱪᱮᱛᱟᱱ ᱥᱮᱫ ᱨᱮ ᱛᱟᱵᱚᱱ ᱢᱤᱱᱟᱹᱧᱟ, ᱟᱨ ᱱᱤᱛᱚᱜ ᱢᱟ ᱱᱟᱦᱟᱜ ᱤᱵᱷᱤᱱᱤᱝ ᱴᱟᱭᱤᱢ ᱠᱟᱱᱟ ᱛᱟᱵᱚᱱ, ᱱᱤᱛᱚᱜ ᱢᱟ ᱴᱟᱭᱤᱢ ᱦᱚᱸ 4 ᱵᱟᱡᱮ ᱥᱟᱰᱮ ᱠᱟᱱᱟ᱾ ᱟᱨ ᱥᱮᱛᱟᱜ ᱵᱮᱲᱟ ᱟᱞᱮ ᱫᱚᱞᱮ ᱯᱨᱮᱠᱴᱤᱥ ᱟᱠᱟᱫ, ᱱᱤᱛᱚᱜ ᱫᱚ ᱱᱟᱦᱟᱜ ᱵᱟᱞᱮ ᱯᱨᱮᱠᱴᱤᱥᱮᱜᱼᱟ᱾ ᱱᱤᱛᱚᱜ ᱫᱚ TFA ᱨᱮᱱ ᱟᱨᱦᱚᱸ ᱡᱩᱱᱤᱭᱟᱨ ᱠᱚᱲᱟ ᱠᱚ ᱢᱮᱱᱟᱜ ᱠᱚᱣᱟ, ᱩᱱᱠᱩ ᱠᱚ ᱱᱟᱦᱟᱜ ᱱᱤᱛᱚᱜ ᱫᱚ ᱯᱨᱮᱠᱴᱤᱥ ᱟᱠᱚ᱾ ᱟᱨ ᱢᱚᱭᱫᱟᱱ ᱫᱚ ᱱᱟᱦᱟᱜ ᱦᱟᱱᱛᱮ ᱨᱮ ᱢᱮᱱᱟᱜᱼᱟ ᱛᱟᱵᱚᱱ᱾ ᱟᱨ ᱟᱹᱰᱤ ᱛᱤᱱ ᱛᱟᱞᱟ ᱵᱤᱞᱰᱤᱝ ᱪᱮᱛᱟᱱ ᱤᱧ ᱦᱚᱧ ᱫᱮᱡ ᱟᱠᱟᱱ ᱫᱚ ᱛᱟᱵᱚᱱ᱾ ᱦᱟᱱᱠᱩ ᱛᱟᱨᱟᱝ ᱠᱚ ᱯᱨᱮᱠᱴᱤᱥᱮᱜᱼᱟ ᱱᱟᱦᱟᱜ ᱮᱱᱛᱮ ᱨᱮ᱾ ᱟᱨ ᱦᱚᱞᱟ ᱢᱟᱫᱷᱮᱨ ᱠᱚᱢᱟ ᱟᱹᱰᱤ ᱥᱚᱠᱛᱚᱭ ᱫᱟᱜ ᱠᱮᱜᱼᱟ, ᱮᱱᱠᱷᱟᱱ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱫᱟ ᱛᱟᱵᱚᱱ᱾ ᱦᱚᱞᱟ ᱢᱟᱫᱷᱮᱨ ᱵᱷᱤᱰᱤᱭᱳ ᱵᱮᱱᱟᱣ ᱵᱮᱱᱟᱣ ᱤᱧ ᱢᱮᱱᱮᱫ ᱜᱮ ᱛᱟᱦᱮᱸᱫ, ᱟᱯᱮ ᱠᱚᱧ ᱵᱟᱲᱟᱭ ᱦᱚᱪᱚ ᱯᱮᱭᱟ, ᱤᱱᱯᱷᱚᱨᱢᱮᱥᱚᱱ ᱤᱧ ᱞᱟᱹᱭ ᱧᱚᱜ ᱟᱯᱮᱭᱟ᱾ ᱟᱫᱚ ᱦᱚᱞᱟ ᱢᱟᱫᱷᱮᱨ ᱫᱟᱜ ᱠᱮᱫ ᱛᱮ ᱱᱟᱦᱟᱜ ᱵᱷᱤᱰᱤᱭᱳ ᱵᱟᱹᱧ ᱵᱮᱱᱟᱣ ᱫᱟᱲᱮᱭᱟᱫᱟ᱾ ᱟᱫᱚ ᱛᱮᱦᱮᱧ ᱫᱟᱜ ᱦᱚᱸ ᱵᱟᱭ ᱧᱩᱨᱮᱜᱼᱟ ᱛᱟᱵᱚᱱ᱾ ᱟᱨ ᱦᱚᱞᱟ ᱢᱟᱫᱷᱮᱨ ᱟᱹᱛᱩ ᱫᱤᱥᱚᱢ ᱥᱮᱫ ᱠᱚ ᱫᱟᱜ ᱟᱠᱟᱫ, ᱟᱹᱰᱤ ᱥᱚᱠᱛᱚᱭ ᱫᱟᱜ ᱟᱠᱟᱫ᱾ ᱟᱞᱮ ᱥᱮᱫ ᱫᱚ ᱜᱟᱰᱟ ᱠᱚᱦᱚᱸᱭ ᱵᱟᱱ ᱟᱠᱟᱫᱼᱟ, ᱯᱩᱨᱟᱹ ᱫᱟᱜ ᱠᱚ ᱞᱤᱸᱜᱤᱱ ᱠᱟᱱᱟ᱾ ᱟᱨ ᱱᱮᱥ ᱫᱚ ᱟᱹᱛᱩ ᱥᱮᱫ ᱠᱚ ᱡᱟᱦᱟᱸᱭᱟᱜ ᱢᱚᱪᱟ ᱛᱮᱜᱮᱧ ᱟᱸᱡᱚᱢᱮᱫᱼᱟ, ᱟᱹᱰᱤ ᱨᱟᱹᱥᱠᱟᱹ ᱠᱷᱚᱵᱚᱨ ᱜᱮ, ᱪᱮᱫᱟᱜ ᱥᱮ ᱱᱮᱥ ᱫᱚ ᱱᱟᱦᱟᱜ ᱥᱟᱶᱟᱭ ᱠᱮᱜᱼᱟ, ᱵᱟᱹᱫᱽ ᱵᱟᱹᱭᱦᱟᱹᱲ ᱠᱚ ᱯᱩᱨᱟᱹ ᱯᱮᱨᱮᱡ ᱮᱱᱟ᱾ ᱟᱨ ᱠᱤᱪᱷᱩ ᱫᱤᱱ ᱢᱟᱲᱟᱝ ᱤᱧ ᱯᱷᱳᱱ ᱞᱮᱫ ᱛᱟᱦᱮᱸᱫ, ᱵᱟᱹᱫᱽ ᱵᱟᱹᱭᱦᱟᱹᱲ ᱠᱚᱨᱮ ᱫᱟᱜ ᱠᱚ ᱵᱟᱭ ᱛᱟᱦᱮᱸ ᱞᱮᱱᱟ ᱛᱟᱦᱮᱸᱫ᱾ ᱟᱫᱚ ᱫᱟᱜ ᱯᱮᱨᱮᱡ ᱟᱠᱟᱱᱟ, ᱤᱧ ᱦᱚᱸ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱞᱮᱭᱟᱜ ᱵᱟᱹᱫᱽ ᱠᱚ ᱛᱟᱞᱮ ᱯᱮᱨᱮᱡ ᱟᱠᱟᱱᱟ, ᱦᱩᱲᱩ ᱠᱚ ᱱᱮᱥ ᱫᱚ ᱱᱟᱦᱟᱜ ᱠᱮᱴᱮᱡ ᱫᱷᱟᱨᱟ ᱦᱩᱭᱩᱜᱼᱟ ᱛᱟᱵᱚᱱ, ᱡᱟᱦᱟᱸ ᱵᱩᱡᱷᱟᱹᱜ ᱠᱟᱱᱟ ᱱᱮᱥ ᱫᱚ, ᱢᱟᱱᱮ ᱟᱠᱟᱞ ᱠᱷᱚᱱᱟᱜ ᱵᱟᱧᱪᱟᱣ ᱟᱠᱟᱱᱟ ᱱᱟᱦᱟᱜ ᱱᱮᱥ ᱫᱚ᱾ ᱟᱫᱚ ᱴᱷᱤᱠ ᱜᱮᱭᱟ᱾ ᱟᱨ ᱱᱚᱜᱼᱚ ᱱᱚᱝᱠᱟ ᱪᱷᱩᱴᱟᱹᱣ ᱠᱟᱱᱟ ᱱᱟᱦᱟᱜ ᱠᱚ, ᱱᱩᱠᱩ ᱫᱚ ᱡᱩᱱᱤᱭᱚᱨ ᱠᱚᱲᱟ ᱠᱟᱱᱟ ᱠᱚ, ᱟᱱᱰᱟᱨ 17 ᱪᱮ ᱟᱱᱰᱟᱨ 15 ᱠᱚᱲᱟ ᱠᱟᱱᱟ ᱱᱟᱦᱟᱜ ᱠᱚ ᱱᱩᱠᱩ ᱫᱚ᱾ ᱟᱨ ᱱᱚᱜᱼᱚ ᱱᱚᱝᱠᱟ ᱛᱟᱵᱚᱱ TFA ground ᱪᱷᱟᱫᱽ ᱪᱮᱛᱟᱱ ᱠᱷᱚᱱᱟᱜ ᱫᱚ ᱱᱟᱦᱟᱜ ᱧᱮᱞᱚᱜ ᱠᱟᱱᱟ᱾ ᱟᱨ ᱵᱷᱤᱛᱟᱹᱨ ᱫᱚ ᱱᱟᱦᱟᱜ ᱛᱟᱵᱚᱱ ᱱᱚᱜᱼᱚ ᱱᱚᱝᱠᱟ TFA ᱵᱷᱤᱛᱟᱹᱨ ᱫᱚ᱾ ᱱᱚᱜᱼᱚ ᱱᱚᱝᱠᱟ ᱛᱟᱵᱚᱱ TFA ᱵᱷᱤᱛᱟᱹᱨ ᱫᱚ ᱱᱟᱦᱟᱜ᱾ ᱟᱨ ᱤᱧ ᱫᱚ ᱚᱱᱟ ᱨᱩᱢ ᱨᱤᱧ ᱛᱟᱦᱮᱱ ᱠᱟᱱᱟ᱾ ᱱᱚᱜᱼᱚᱭ ᱛᱟᱵᱚᱱ ᱵᱮᱥ ᱴᱷᱤᱠ ᱵᱟᱭ ᱧᱮᱞ ᱴᱷᱤᱠᱟᱹᱜ ᱠᱟᱱᱟ, ᱟᱫᱚ ᱨᱩᱢ ᱱᱟᱦᱟᱜ ᱤᱧ ᱵᱚᱞᱚ ᱞᱮᱱᱠᱷᱟᱱ ᱤᱧ ᱫᱮᱠᱷᱟᱣ ᱟᱯᱮ ᱜᱮᱭᱟ ᱛᱟᱵᱚᱱ ᱱᱟᱦᱟᱜ᱾ ᱟᱨ ᱱᱚᱜᱼᱚ ᱱᱚᱝᱠᱟ ᱛᱟᱵᱚᱱ TFA ᱵᱷᱤᱛᱟᱹᱨ ᱫᱚ ᱪᱷᱟᱫᱽ ᱪᱮᱛᱟᱱ ᱠᱷᱚᱱᱟᱜ ᱫᱚ᱾ ᱟᱨ ᱱᱤᱛᱚᱜ ᱱᱟᱦᱟᱜ ᱡᱟᱦᱟᱸᱭ ᱠᱳᱪ ᱮ ᱱᱩᱠᱩᱭ ᱥᱤᱠᱷᱟᱹᱭᱮᱫ ᱠᱚᱣᱟ ᱱᱟᱦᱟᱜ, ᱩᱱᱤᱭᱟᱜ ᱠᱳᱪᱟᱜ ᱧᱩᱛᱩᱢ ᱫᱚ ᱱᱟᱦᱟᱜ ᱤᱭᱟᱹ ᱠᱟᱱᱟ, ᱚᱠᱠᱷᱚᱭ ᱫᱟᱥ ᱠᱟᱱᱟ᱾ ᱱᱚᱣᱟ ᱟᱞᱮ ᱳᱰᱤᱥᱟ ᱫᱤᱥᱚᱢ ᱨᱤᱱᱤᱡ ᱠᱳᱪ ᱠᱟᱱᱟ ᱱᱟᱦᱟᱜ ᱱᱩᱭ ᱫᱚ᱾ ᱨᱟᱩᱨᱠᱮᱞᱟ ᱪᱮ ᱚᱠᱟ ᱰᱤᱥᱴᱨᱤᱠᱴ ᱯᱟᱲᱟᱜ ᱠᱟᱱᱟ ᱱᱟᱦᱟᱜ, ᱚᱸᱰᱮᱱᱤᱡ ᱠᱳᱪ ᱠᱟᱱᱟ᱾ ᱟᱹᱰᱤ ᱫᱤᱱ ᱠᱷᱚᱱᱟᱜ ᱱᱚᱰᱮ ᱛᱟᱦᱮᱸ ᱠᱟᱱᱟ TFA ᱨᱮᱫᱚ᱾ ᱡᱩᱱᱤᱭᱚᱨ ᱠᱚᱲᱟ᱾ TFA ᱫᱩᱭ ᱛᱟᱞᱟ ᱵᱤᱞᱰᱤᱝ ᱪᱮᱛᱟᱱ ᱱᱟᱦᱟᱜ ᱱᱤᱛᱚᱜ ᱫᱚ ᱛᱟᱵᱚᱱ ᱢᱤᱱᱟᱹᱧᱟ᱾ ᱟᱨ ᱱᱚᱜᱼᱚ ᱱᱚᱝᱠᱟ ᱱᱟᱦᱟᱜ TFA ᱵᱷᱤᱛᱟᱹᱨ ᱱᱟᱡᱟᱨᱟ ᱫᱚ ᱛᱟᱵᱚᱱ ᱱᱚᱜᱼᱚ ᱱᱚᱝᱠᱟ ᱱᱟᱦᱟᱜ ᱧᱮᱞᱚᱜ ᱠᱟᱱᱟ᱾ ᱟᱨ ᱱᱚᱜᱼᱚᱭ ᱱᱚᱣᱟ ᱨᱩᱢ ᱨᱮᱜᱮ ᱱᱟᱦᱟᱜ ᱤᱧ ᱫᱚ ᱛᱟᱦᱮᱱ ᱠᱟᱹᱱᱟᱹᱧ᱾ ᱟᱨ ᱱᱚᱣᱟ ᱨᱩᱢ ᱨᱮ ᱱᱟᱦᱟᱜ ᱟᱹᱰᱤ ᱥᱟᱸᱜᱮ ᱞᱮ ᱛᱟᱦᱮᱱ ᱠᱟᱱᱟ, ᱠᱚᱲᱟ ᱠᱚ ᱢᱮᱱᱟᱜ ᱠᱚᱣᱟ ᱵᱷᱤᱛᱟᱹᱨ ᱨᱮ, ᱨᱩᱢ ᱵᱷᱤᱛᱟᱹᱨ ᱨᱮ᱾ ᱟᱨ ᱱᱚᱜᱼᱚ ᱱᱚᱝᱠᱟ ᱱᱟᱦᱟᱜ ᱛᱟᱵᱚᱱ TFA ᱵᱷᱤᱛᱟᱹᱨ ᱫᱚ ᱱᱟᱦᱟᱜ ᱛᱟᱵᱚᱱ ᱧᱮᱞ ᱟᱠᱟᱫ ᱠᱷᱟᱱ ᱱᱟᱦᱟᱜ ᱯᱮ ᱴᱷᱤᱠ ᱜᱮᱭᱟ, ᱱᱟᱯᱟᱭ ᱠᱟᱛᱷᱟ ᱜᱮ᱾ ᱟᱨ ᱡᱟᱦᱟᱸ ᱛᱤᱱᱟᱹᱜ ᱱᱟᱦᱟᱜ ᱵᱟᱯᱮ ᱧᱮᱞ ᱟᱠᱟᱫ ᱠᱷᱟᱱ ᱱᱟᱦᱟᱜ ᱱᱚᱜᱼᱚ ᱱᱚᱝᱠᱟ ᱫᱮᱠᱷᱟᱣ ᱟᱯᱮ ᱠᱟᱹᱱᱟᱹᱧ ᱛᱟᱵᱚᱱ᱾ ᱟᱨ ᱤᱧᱟᱹᱜ ᱜᱤᱛᱤᱡ ᱨᱩᱢ ᱫᱚ ᱱᱟᱦᱟᱜ ᱛᱤᱧ, ᱜᱤᱛᱤᱡ ᱨᱩᱢ ᱤᱧ ᱢᱮᱱᱮᱫᱼᱟ, ᱱᱚᱣᱟ ᱱᱟᱦᱟᱜ ᱤᱧᱟᱹᱜ ᱟᱴᱮᱫ ᱠᱟᱱᱟ ᱱᱟᱦᱟᱜ, ᱱᱚᱣᱟ ᱱᱮᱰᱮ ᱫᱚ ᱱᱟᱦᱟᱜ ᱤᱧ ᱜᱤᱛᱤᱡ ᱠᱟᱱᱟ᱾ ᱟᱨ ᱱᱮᱰᱮ ᱫᱚ ᱱᱟᱦᱟᱜ ᱟᱨ ᱢᱤᱫᱴᱟᱜ ᱠᱚᱲᱟ, ᱱᱮᱰᱮ ᱫᱚ ᱟᱞᱮ ᱴᱟᱴᱟ ᱢᱳᱴᱚᱨᱥ ᱨᱤᱱᱤᱡ ᱠᱚᱲᱟ ᱜᱮ ᱱᱟᱦᱟᱜ, ᱠᱤᱥᱟᱱ ᱥᱚᱨᱫᱟᱨ ᱱᱟᱦᱟᱜ᱾ ᱟᱞᱮ ᱴᱟᱴᱟ ᱢᱳᱴᱚᱨᱥ ᱠᱷᱚᱱᱟᱜ ᱫᱚ ᱱᱟᱦᱟᱜ ᱵᱟᱨᱭᱟ ᱠᱚᱲᱟ ᱜᱮ ᱱᱟᱦᱟᱜ ᱦᱮᱡ ᱟᱠᱟᱱᱟ ᱱᱟᱦᱟᱜ ᱞᱤᱧ ᱛᱟᱵᱚᱱ᱾ ᱟᱨ ᱵᱟᱫ ᱵᱟᱹᱠᱤ ᱠᱚᱲᱟ ᱫᱚ ᱱᱟᱦᱟᱜ ᱦᱟᱱᱛᱮ ᱨᱮᱠᱚ ᱜᱤᱛᱤᱡ ᱟᱠᱟᱱᱟ, ᱯᱮᱭᱟ ᱠᱚᱲᱟ, ᱩᱱᱠᱩ ᱫᱚ ᱢᱩᱢᱵᱟᱭ ᱠᱷᱚᱱᱟᱜ ᱠᱚ ᱦᱮᱡ ᱟᱠᱟᱱᱟ᱾ ᱟᱫᱚ ᱡᱟᱹᱯᱤᱫ ᱟᱠᱟᱫ ᱠᱚ, ᱱᱤᱛᱚᱜ 5:30 ᱵᱟᱡᱮ ᱥᱟᱰᱮ ᱠᱟᱱᱟ, ᱵᱟᱠᱚ ᱵᱮᱨᱮᱫ ᱟᱠᱟᱱᱟ ᱛᱟᱵᱚᱱ᱾ ᱟᱫᱚ ᱵᱮᱨᱮᱫ ᱞᱮᱱᱠᱷᱟᱱ ᱱᱟᱦᱟᱜ ᱠᱚᱧ ᱫᱮᱠᱷᱟᱣ ᱟᱯᱮᱭᱟ, ᱟᱠᱚ ᱠᱚ ᱥᱟᱞᱟᱜ ᱠᱷᱚᱱᱟᱜ ᱤᱧ ᱠᱟᱛᱷᱟ ᱦᱚᱪᱚ ᱯᱮᱭᱟ᱾ ᱟᱨ ᱱᱚᱜᱼᱚᱭ ᱱᱚᱣᱟ ᱨᱩᱢ ᱦᱚᱸ ᱢᱮᱱᱟᱜᱼᱟ, ᱱᱚᱰᱮ ᱦᱚᱸ ᱢᱮᱱᱟᱜ ᱠᱚᱜᱮᱭᱟ ᱱᱮᱯᱟᱞᱤ ᱠᱚ, ᱱᱚᱰᱮ ᱢᱚᱱᱤᱯᱩᱨ ᱨᱮᱱ ᱠᱚᱲᱟ ᱠᱚ ᱢᱮᱱᱟᱜ ᱠᱚᱣᱟ ᱱᱚᱰᱮ᱾ ᱟᱨ ᱱᱚᱜᱼᱚ ᱱᱚᱝᱠᱟ ᱛᱟᱵᱚᱱ ᱦᱟᱸᱜ ᱨᱩᱢ ᱵᱷᱤᱛᱟᱹᱨ ᱫᱚ ᱛᱟᱵᱚᱱ᱾ ᱟᱨ ᱛᱟᱵᱚᱱ TFA ᱦᱮᱡ ᱠᱟᱛᱮᱫ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱢᱟᱱᱮ ᱦᱟᱲᱟᱢ ᱵᱚᱭᱚᱥ ᱨᱮ ᱦᱮᱡ ᱠᱟᱛᱮᱫ TFA ᱨᱮ ᱛᱟᱦᱮᱸ ᱵᱟᱠᱷᱨᱟ ᱢᱚᱠᱟᱧ ᱧᱟᱢ ᱟᱠᱟᱫᱼᱟ᱾ ᱦᱟᱲᱟᱢ ᱢᱚᱛᱞᱚᱵ ᱫᱚ ᱦᱟᱸᱜ ᱩᱱᱟᱹᱜ ᱫᱚ ᱵᱟᱵᱚ ᱦᱟᱲᱟᱢ ᱜᱚᱫ ᱟᱠᱟᱱᱟ᱾ ᱟᱫᱚ ᱮᱱ ᱨᱮᱦᱚᱸ ᱱᱤᱛᱚᱜ ᱦᱩᱱᱟᱹᱝ ᱡᱩᱱᱤᱭᱚᱨ ᱤᱧ ᱛᱟᱦᱮᱸ ᱠᱚᱜ ᱠᱷᱟᱱ ᱦᱩᱱᱟᱹᱝ ᱮᱠᱟᱰᱮᱢᱤ ᱠᱚᱨᱮ ᱤᱧ ᱢᱟ ᱵᱟᱹᱧ ᱛᱟᱦᱮᱸ ᱠᱟᱱᱟ ᱛᱟᱵᱚᱱ᱾ ᱟᱵᱚ ᱢᱟ ᱞᱳᱠᱟᱞ ᱵᱚᱭᱞᱚᱨ ᱠᱟᱹᱥᱤ ᱴᱩᱨᱱᱟᱢᱮᱱᱴ ᱮᱱᱮᱡ ᱠᱚᱛᱮ ᱜᱮ, ᱪᱤᱱᱦᱟᱹᱯ ᱵᱟᱲᱟ ᱤᱫᱤ ᱠᱚᱛᱮ ᱜᱮ ᱱᱟᱦᱟᱜ ᱱᱚᱣᱟ JSA league ᱠᱚᱨᱮ ᱪᱟᱱᱥ ᱵᱚ ᱧᱟᱢ ᱟᱠᱟᱫᱼᱟ᱾ ᱩᱱᱟᱹᱜ ᱢᱟᱨᱟᱝ ᱴᱩᱨᱱᱟᱢᱮᱱᱴ ᱠᱚᱫᱚ ᱠᱞᱟᱵᱽ ᱠᱚᱨᱮ ᱦᱚᱸ ᱵᱟᱵᱚ ᱠᱷᱮᱞ ᱟᱠᱟᱫᱼᱟ ᱛᱟᱵᱚᱱ ᱦᱟᱸᱜ᱾ ᱟᱫᱚ ᱴᱷᱤᱠ ᱜᱮᱭᱟ, ᱥᱮᱱᱚᱜ ᱠᱟᱹᱱᱟᱹᱧ ᱪᱮ ᱵᱟᱝᱟ ᱰᱩᱨᱟᱱᱰ ᱠᱟᱯ ᱦᱚᱸ, ᱚᱱᱟ ᱫᱚ ᱥᱚᱢᱚᱭ ᱜᱮ ᱞᱟᱹᱭᱟ᱾ ᱪᱮᱫᱟᱜ ᱥᱮ ᱤᱧᱟᱹᱜ NOC ᱛᱟᱹᱧ ᱯᱨᱚᱵᱞᱮᱢ, ᱤᱧᱟᱹᱜ ᱢᱟ ᱫᱤᱱ ᱜᱮ ᱛᱤᱧ ᱦᱟᱱᱟ ᱱᱟᱣᱟ ᱯᱨᱚᱵᱞᱮᱢ ᱪᱮᱫ ᱠᱚᱪᱚᱝ ᱚᱰᱚᱠᱚᱜᱼᱟ᱾ ᱟᱫᱚ ᱱᱚᱣᱟ ᱦᱚᱸ ᱟᱯᱨᱩᱵᱷᱚᱜ ᱠᱷᱟᱱ ᱴᱷᱤᱠ ᱜᱤᱧ ᱠᱷᱮᱞᱟ, ᱵᱟᱠᱷᱟᱱ ᱫᱚ ᱱᱟᱦᱟᱜ ᱵᱟᱹᱧ ᱠᱷᱮᱞᱟ ᱛᱟᱵᱚᱱ᱾ ᱫᱩᱠ ᱛᱮ ᱚᱲᱟᱜ ᱜᱮ ᱨᱩᱣᱟᱹᱲ ᱦᱩᱭᱩᱜᱼᱟ, ᱟᱨᱮᱢ ᱪᱤᱠᱟᱹᱭᱟ? ᱟᱨ ᱰᱩᱨᱟᱱᱰ ᱠᱟᱯ ᱵᱟᱠᱷᱨᱟ ᱜᱮ ᱱᱟᱦᱟᱜ ᱦᱮᱡ ᱢᱟ ᱦᱮᱡ ᱦᱩᱭ ᱟᱠᱟᱱᱟ᱾ ᱱᱚᱸᱰᱮ ᱯᱮᱭᱟ ᱠᱚᱲᱟ ᱡᱟᱦᱟᱸ ᱢᱩᱢᱵᱟᱭ ᱨᱮᱱ, ᱩᱱᱠᱩ ᱱᱟᱦᱟᱜ ᱰᱩᱨᱟᱱᱰ ᱠᱟᱯ ᱠᱷᱟᱹᱛᱤᱨ ᱜᱮᱠᱚ ᱦᱮᱡ ᱟᱠᱟᱱᱟ ᱱᱚᱸᱰᱮ ᱫᱚ ᱱᱟᱦᱟᱜ TFA ᱫᱚ᱾ ᱰᱩᱨᱟᱱᱰ ᱠᱟᱯ ᱪᱟᱵᱟᱭᱮᱱ ᱠᱷᱟᱱ ᱩᱱᱠᱩ ᱱᱟᱦᱟᱜ ᱠᱚ ᱩᱴᱷᱟᱹᱜᱼᱟ, ᱟᱨ ᱰᱩᱨᱟᱱᱰ ᱠᱟᱯ ᱪᱟᱵᱟᱭᱮᱱ ᱠᱷᱟᱱ ᱤᱧ ᱦᱚᱸ ᱟᱹᱛᱩ ᱫᱤᱥᱚᱢ ᱥᱮᱫ ᱱᱟᱦᱟᱜ ᱨᱮᱞᱟᱣ ᱥᱮᱴᱮᱨ ᱦᱩᱭᱩᱜᱼᱟ᱾ ᱟᱫᱚ ᱴᱷᱤᱠ ᱜᱮᱭᱟ ᱛᱟᱵᱚᱱ᱾ ᱟᱨ ᱱᱤᱛᱚᱜ ᱫᱚ ᱱᱟᱦᱟᱜ ᱦᱟᱯᱮ ᱚᱠᱟᱧ ᱥᱮᱱᱚᱜ ᱠᱟᱱᱟ, ᱪᱮ ᱦᱟᱸᱰᱮ ᱟᱭᱤᱥ ᱵᱟᱛ ᱤᱧ ᱠᱚᱨᱟᱣ ᱧᱚᱜᱟ ᱱᱟᱦᱟᱜ᱾ ᱮᱠᱪᱩᱭᱮᱞᱤ ᱮᱱᱟᱝ ᱯᱨᱮᱠᱴᱤᱥ ᱵᱟᱲᱟ ᱦᱩᱭ ᱠᱟᱛᱮᱫ ᱦᱚᱸ ᱟᱭᱤᱥ ᱵᱟᱛ ᱠᱚᱨᱟᱣ ᱫᱚᱨᱠᱟᱨ᱾ ᱟᱫᱚ ᱱᱤᱛᱚᱜ ᱟᱨ ᱫᱚᱦᱲᱟᱧ ᱠᱚᱨᱟᱣ ᱧᱚᱜᱟ, ᱪᱮᱫᱟᱜ ᱥᱮ ᱤᱧ ᱦᱚᱸ ᱤᱱᱡᱩᱨᱤ ᱫᱷᱟᱨᱟ ᱢᱤᱱᱟᱹᱧᱟ ᱛᱟᱵᱚᱱ ᱱᱟᱦᱟᱜ᱾ ᱟᱨ ᱤᱱᱡᱩᱨᱤ ᱦᱚᱸ ᱱᱤᱛᱚᱜ ᱠᱳᱪ ᱠᱚᱧ ᱞᱟᱹᱭ ᱟᱠᱚ ᱠᱷᱟᱱ ᱫᱚ ᱵᱟᱭᱠᱟᱴ ᱠᱟᱹᱧᱟ ᱠᱚ᱾ ᱱᱤᱛᱚᱜ ᱫᱚ ᱤᱱᱡᱩᱨᱤ ᱫᱚ ᱵᱟᱭ ᱞᱟᱹᱭ ᱦᱩᱭᱩᱜᱼᱟ, ᱛᱟᱭᱱᱚᱢ ᱫᱷᱟᱨᱟᱛᱮ ᱤᱱᱡᱩᱨᱤ ᱠᱚᱫᱚ ᱞᱟᱹᱭ ᱦᱩᱭᱩᱜᱼᱟ ᱛᱟᱵᱚᱱ᱾ ᱛᱚ ᱟᱭᱤᱥ ᱵᱟᱛ ᱤᱧ ᱠᱚᱨᱟᱣ ᱧᱚᱜᱟ ᱛᱟᱵᱚᱱ ᱱᱟᱦᱟᱜ ᱱᱤᱛᱚᱜ᱾ ᱟᱨ ᱱᱚᱣᱟ ᱫᱚ ᱱᱟᱦᱟᱜ ᱛᱟᱵᱚᱱ ᱟᱭᱤᱥ ᱵᱟᱛ ᱠᱟᱱᱟ, ᱟᱭᱤᱥ ᱵᱟᱛ ᱨᱩᱢ ᱠᱟᱱᱟ ᱱᱚᱰᱮ ᱫᱚ ᱱᱟᱦᱟᱜ᱾ ᱟᱨ ᱱᱚᱰᱮ ᱫᱚ ᱟᱭᱤᱥ ᱠᱚ ᱯᱚᱠᱟᱣ ᱠᱟᱛᱮ ᱱᱚᱰᱮ ᱠᱚᱨᱟᱣ ᱫᱟᱲᱮᱭᱟᱜ ᱟᱢ ᱟᱭᱤᱥ ᱵᱟᱛ᱾ ᱟᱨ ᱱᱚᱜᱼᱚᱭ ᱛᱟᱨᱟᱝ ᱛᱟᱵᱚᱱ ᱱᱟᱦᱟᱜ ᱟᱭᱤᱥ ᱫᱚ, ᱱᱚᱜᱼᱚᱭ ᱛᱟᱨᱟᱝ ᱟᱭᱤᱥ ᱫᱚ᱾ ᱟᱫᱚ ᱱᱤᱛᱚᱜ ᱱᱟᱦᱟᱜ ᱱᱚᱰᱮ ᱜᱮ ᱟᱭᱤᱥ ᱵᱟᱛ ᱤᱧ ᱠᱚᱨᱟᱣ ᱧᱚᱜᱟ ᱛᱟᱵᱚᱱ᱾ ᱱᱚᱝᱠᱟ ᱟᱭᱤᱥ᱾ ᱟᱨ ᱱᱚᱜᱼᱚ ᱱᱚᱝᱠᱟ ᱛᱟᱵᱚᱱ ᱦᱟᱸᱜ ᱟᱭᱤᱥ ᱵᱟᱛ ᱠᱚᱨᱟᱣ ᱦᱩᱭᱩᱜ ᱠᱟᱱᱟ ᱱᱤᱛᱚᱜ ᱫᱚ᱾ ᱱᱚᱣᱟ ᱵᱚᱨᱚᱯᱷ ᱨᱮ ᱡᱟᱸᱜᱟᱧ ᱠᱷᱟᱹᱲ ᱠᱮᱜᱼᱟ, ᱟᱹᱰᱤ ᱵᱟᱝ ᱴᱷᱤᱠ ᱨᱮᱭᱟᱲ ᱵᱩᱡᱷᱟᱹᱜ ᱠᱟᱱᱟ ᱛᱟᱵᱚᱱ᱾ ᱟᱨ ᱟᱯᱱᱟᱨ ᱢᱟ ᱫᱤᱱ ᱜᱮ ᱪᱮᱫ ᱠᱚᱪᱚᱢ ᱤᱱᱡᱩᱨᱤᱜ ᱫᱚ, ᱟᱨ ᱤᱱᱡᱩᱨᱤ ᱠᱚ ᱵᱟᱹᱧ ᱞᱟᱹᱭ ᱵᱟᱲᱟᱭᱟ ᱛᱟᱵᱚᱱ᱾ ᱟᱫᱚ ᱟᱯᱮ ᱵᱷᱤᱰᱤᱭᱳ ᱢᱟᱫᱽᱫᱷᱚᱢ ᱛᱮᱜᱮ ᱱᱟᱜ ᱤᱧ ᱞᱟᱹᱭ ᱟᱯᱮ ᱠᱟᱱᱟ, ᱟᱞᱚᱯᱮ ᱞᱟᱹᱭ ᱵᱟᱲᱟᱭᱟ ᱚᱠᱚᱭ ᱠᱚᱴᱷᱮᱱ ᱦᱚᱸ᱾ ᱚᱠᱚᱭ ᱠᱚᱴᱷᱮᱱ ᱦᱚᱸ ᱵᱟᱹᱧ ᱞᱟᱹᱭ ᱵᱟᱲᱟᱭᱟ, ᱵᱟᱠᱷᱟᱱ ᱠᱳᱪ ᱮ ᱵᱟᱭᱠᱟᱴ ᱠᱟᱹᱧᱟ, ᱤᱱᱡᱩᱨᱤ ᱜᱮᱭᱟᱢ ᱦᱟᱴ, ᱟᱢ ᱫᱚ ᱵᱟᱞᱮ ᱢᱮᱥᱟ ᱢᱮᱭᱟ, ᱚᱱᱠᱟᱧᱟ ᱱᱟᱜ ᱠᱚ ᱵᱟᱠᱷᱟᱱ᱾ ᱟᱫᱚ ᱱᱚᱜᱼᱚᱭ ᱱᱚᱝᱠᱟ ᱛᱟᱵᱚᱱ ᱟᱹᱰᱤ ᱨᱮᱭᱟᱲ ᱜᱮ ᱵᱩᱡᱷᱟᱹᱜ ᱠᱟᱱᱟ᱾ ᱱᱤᱛᱚᱜ ᱞᱟᱥᱴ ᱴᱟᱭᱤᱢ ᱤᱧ ᱠᱚᱨᱟᱣᱟ, ᱟᱹᱭᱩᱵ ᱵᱮᱲᱟ ᱤᱵᱷᱤᱱᱤᱝ 6 ᱵᱟᱡᱮ ᱥᱟᱰᱮ ᱪᱮᱛᱟᱱ ᱱᱟᱜ ᱦᱩᱭᱩᱜ ᱠᱟᱱᱟ᱾ ᱟᱨ ᱡᱟᱸᱜᱟ ᱠᱚ ᱢᱟᱛᱤᱧ ᱟᱹᱰᱤ ᱦᱮᱸᱫᱮ ᱦᱮᱸᱫᱮ ᱜᱮᱭᱟ ᱛᱟᱵᱚᱱ, ᱦᱚᱲ ᱦᱚᱸᱵᱚ ᱦᱮᱸᱫᱮ ᱜᱮᱫᱚ᱾ ᱟᱭᱤᱥ ᱵᱟᱛ ᱠᱚᱨᱟᱣ ᱵᱟᱲᱟ ᱠᱟᱛᱮ ᱛᱟᱵᱚᱱ ᱦᱟᱸᱜ ᱱᱤᱛᱚᱜ ᱫᱚ ᱨᱩᱢ ᱥᱮᱴᱮᱨ ᱦᱩᱭᱱᱟ᱾ ᱟᱨ ᱱᱚᱰᱮ ᱱᱟᱦᱟᱜ ᱠᱚᱲᱟ ᱠᱚ ᱢᱮᱱᱟᱜ ᱠᱚᱣᱟ, ᱩᱱᱠᱩ ᱢᱩᱢᱵᱟᱭ ᱨᱮᱱ ᱠᱚᱲᱟ ᱫᱚ ᱮᱱᱛᱮ ᱨᱮ ᱢᱮᱱᱟᱜ ᱠᱚᱣᱟ, ᱩᱱᱠᱩ ᱫᱚ ᱱᱟᱦᱟᱜ ᱛᱟᱭᱱᱚᱢ ᱛᱮ ᱫᱮᱠᱷᱟᱣ ᱦᱩᱭᱩᱜᱼᱟ᱾ ᱱᱤᱛᱚᱜ ᱱᱟᱦᱟᱜ ᱟᱨ ᱢᱤᱫᱴᱟᱜ ᱠᱚᱲᱟ ᱵᱚ ᱠᱩᱞᱤᱭᱟ, ᱱᱩᱭ ᱚᱠᱟ ᱨᱤᱱᱤᱡ ᱠᱟᱱᱟᱭ᱾ ᱵᱨᱳ, ᱛᱷᱚᱲᱟ ᱟᱯ ᱵᱚᱞ ᱫᱤᱡᱤᱭᱮ, ᱟᱯ ᱠᱟᱦᱟᱸ ᱥᱮ ᱦᱳ? ᱚᱨ मेरा नाम सनान। अच्छा। मोहम्मद सनान। अच्छा। मैं केरला से हूँ। अच्छा। एंड मैं 19 इयर्स ओल्ड हूँ। अच्छा, और इधर कैसा आना पड़ा? और इधर मैं डुरांड कप खेलने के लिए आया। डुरांड कप खेलने के लिए। हाँ, अच्छा। और मैं जमशेदपुर के साथ अभी साइन भी किया है। जमशेदपुर एफसी में? या। अच्छा, आईएसएल टीम में खेलेगा अभी? हाँ। मेरे तरफ से congratulation. Thanks bro. And या, सो और पार्टी सार्टी सब होगा कि नहीं? हाँ, पार्टी है ना, कल पार्टी है, सब लोग पार्टी देगा। अच्छा, ठीक है। मेरे को भी बहुत खुश लग रहा है, आप आईएसएल खेलोगे। और thank you. बाद में एक ठो सेल्फी जरूर देगा ना? ऑफ कोर्स, ऑफ कोर्स, देगा, देगा, देगा। ᱴᱷᱤᱠ ᱦᱮ᱾ ᱟᱨ ᱠᱚᱲᱟ ᱠᱚ ᱦᱟᱱᱛᱮ ᱨᱮ ᱱᱟᱦᱟᱜ ᱢᱮᱱᱟᱜ ᱠᱚᱣᱟ, ᱵᱟᱫ ᱵᱟᱹᱠᱤ ᱠᱚᱲᱟ ᱠᱚ᱾ ᱟᱨ ᱱᱩᱭ ᱦᱚᱸ ᱱᱟᱦᱟᱜ ᱵᱚ ᱠᱩᱞᱤ ᱧᱚᱜᱮᱭᱟ, ᱟᱞᱵᱷᱤᱥ᱾ ᱱᱩᱭ ᱫᱚ ᱡᱩᱱᱤᱭᱚᱨ ᱠᱚᱲᱟ ᱠᱟᱱᱟᱭ᱾ ᱟᱞᱵᱷᱤᱥ, क्या नाम है पूरा फुल नाम तुम्हारा? एल्विस बेस्टिन। एल्विस बेस्टिन। और आप भी आईएसएल खेलोगे ना? नहीं, हम अभी नहीं, मेरा टाइम है अभी। जूनियर है। हाँ, तो जरूर खेलेंगे ना? हाँ, खेलेंगे एक दिन। आप भी खेलिएगा। टीएफए ᱨᱤᱱᱤᱡ ᱡᱩᱱᱤᱭᱚᱨ ᱠᱚᱲᱟ ᱠᱟᱱᱟ ᱱᱟᱦᱟᱜ ᱱᱩᱭ ᱫᱚ ᱛᱟᱵᱚᱱ᱾ ᱟᱨ ᱤᱧᱟᱹᱜ ᱨᱩᱢᱮ ᱦᱮᱡ ᱟᱠᱟᱱᱟ, ᱯᱩᱨᱟᱹ ᱟᱹᱰᱤ ᱵᱮᱥᱴ ᱯᱷᱨᱮᱱᱰ ᱠᱟᱱᱟᱭ, ᱯᱩᱨᱟᱹ ᱯᱟᱨᱴᱱᱟᱨ, ᱯᱟᱨᱴᱱᱟᱨ ᱢᱤᱫ ᱞᱮᱛᱟᱲ ᱦᱮᱡ ᱟᱠᱟᱱᱟ᱾ अपना पार्टनर। ᱟᱨ ᱛᱟᱵᱚᱱ ᱱᱤᱛᱚᱜ ᱱᱟᱦᱟᱜ ᱱᱚᱰᱮ ᱨᱩᱢᱢᱮᱴ ᱱᱟᱦᱟᱜ ᱱᱚᱰᱮ ᱢᱩᱢᱵᱟᱭ ᱨᱮᱱ ᱠᱚᱲᱟ ᱢᱮᱱᱟᱜ ᱠᱚᱣᱟ ᱯᱮ ᱦᱚᱲ᱾ ᱟᱫᱚ ᱩᱱᱠᱩ ᱱᱟᱦᱟᱜ ᱟᱠᱚᱣᱟᱜ ᱢᱚᱪᱟ ᱛᱮᱵᱚ ᱠᱩᱞᱤ ᱧᱚᱜ ᱠᱚᱣᱟ ᱱᱚᱰᱮ ᱪᱮᱫ ᱞᱮᱠᱟ ᱛᱮᱠᱚ ᱦᱮᱡ ᱮᱱᱟ, ᱟᱨ ᱟᱠᱚᱣᱟᱜ ᱢᱚᱪᱟ ᱛᱮᱵᱚ ᱟᱸᱡᱚᱢ ᱞᱮᱠᱷᱟᱱ ᱵᱚ ᱴᱷᱤᱠᱟᱹ ᱫᱟᱲᱮᱭᱟᱜᱼᱟ ᱪᱮᱫ ᱞᱮᱠᱟᱛᱮ ᱱᱟᱦᱟᱜ ᱱᱚᱰᱮ ᱠᱚ ᱦᱮᱡ ᱮᱱᱟ ᱟᱨ ᱛᱤᱱᱟᱹᱜ ᱫᱤᱱ ᱠᱚ ᱛᱟᱦᱮᱱᱟ᱾ ᱛᱚ ᱵᱨᱳ, ᱡᱚᱦᱟᱨ ᱜᱮ᱾ हमारा भाषा से ᱡᱚᱦᱟᱨ ᱜᱮ, थोड़ा बोलिए, ᱡᱚᱦᱟᱨ ᱜᱮ᱾ ᱡᱚᱦᱟᱨ ᱜᱮ᱾ ᱥᱟᱱᱟᱢ ᱠᱚ ᱡᱚᱦᱟᱨ ᱜᱮ᱾ ᱥᱟᱱᱟᱢ ᱠᱚ ᱡᱚᱦᱟᱨ ᱜᱮ᱾ और आप इधर कैसे आना पड़ा और आप कहाँ से हो, थोड़ा ये वीडियो में थोड़ा। मैं मुंबई से हूँ और हम यहाँ पे डुरांड कप खेलने आए हैं। अच्छा। और हम भाई के साथ ट्रेनिंग करते हैं रोज। बहुत बढ़िया प्लेयर है। Thank you. बहुत मस्त ट्राई करे, मज़ा आता है इसके साथ प्रैक्टिस करने के। Thank you. और डुरांड कप खेलने के बाद फिर चला जाएगा कि इधर ही रहोगे? वो अभी पता नहीं, डुरांड कप खेलने के बाद पता चलेगा, रिजल्ट के ऊपर डिपेंड करता है क्या है। ठीक है, ठीक है। और ये भैया भी थोड़ा पूछेंगे। और ब्रो, आप थोड़ा बोलिए, आप कहाँ से हो? भाई, मैं भी मुंबई से हूँ। अच्छा, और हम लोग तीन प्लेयर साथ में आए। अच्छा। मैं, एशली और जॉनसन। मेरा नाम अरमाश है। अच्छा। और मैं 21 ईयर ओल्ड हूँ। अच्छा। और हम लोग भी डुरांड कप खेलने के लिए आए। अच्छा। बाकी जो भी रहेगा, इंशाल्लाह, जो भी होएगा तो आगे का डिसाइड होगा। डिसाइड होगा। अच्छा ही होगा। और भाई हमारे बहुत मस्त प्लेयर है। Thank you bro. और आपका पोजीशन थोड़ा बता दीजिए आप। अटैकिंग मिडफील्डर खेलता हूँ मैं। अच्छा। अच्छा, ठीक है, thank you bro. Welcome, welcome. Thank you. और एक ब्रो को थोड़ा पूछेंगे। ये ब्रो, आप थोड़ा बता दीजिए, आप कहाँ से हो और आपका नाम क्या है? मैं एशली हूँ और मैं मुंबई से हूँ। अच्छा। और मैं इधर डुरांड कप के लिए आया हूँ। अच्छा, तो डुरांड कप तो खेलते हो और किस पोजीशन में आप खेलते हो? मैं लेफ्ट विंग खेलता हूँ। अच्छा। और मोस्टली तो फॉरवर्ड में ही, फॉरवर्ड लाइन में खेलता हूँ। अच्छा, और इधर कैसा आना पड़ा कि किसका कांटेक्ट में इधर आना पड़ा? एक्चुअली हम लोग का कोच है स्टीवन डायस। अच्छा। तो हम लोग लास्ट ईयर उनके अंडर खेले थे। अच्छा। तो उन्होंने बुलाया हम लोग को इधर। अच्छा। मैं, अरमाश और जॉनसन को। अच्छा, ठीक है, अच्छा से खेलेंगे। हाँ भाई, आप भी बहुत अच्छे से खेलना। हाँ, हाँ, thank you भाई। All the best, all the best. Thank you. ᱛᱚ ᱴᱷᱤᱠ ᱜᱮᱭᱟ ᱛᱟᱵᱚᱱ, ᱱᱤᱛᱚᱜ ᱫᱚ ᱱᱟᱦᱟᱜ ᱟᱹᱭᱩᱵ ᱜᱚᱫ ᱮᱱᱟ ᱟᱨ ᱫᱟᱠᱟ ᱠᱚᱦᱚᱸ ᱡᱚᱢ ᱵᱟᱲᱟ ᱦᱩᱭᱱᱟ᱾ ᱱᱤᱛᱚᱜ ᱴᱟᱭᱤᱢ ᱫᱚ ᱱᱟᱦᱟᱜ 9:30 ᱵᱟᱡᱮ ᱥᱟᱰᱮᱭᱮᱱᱟ᱾ ᱟᱨ ᱚᱱᱮ ᱚᱱᱠᱟ ᱠᱟᱛᱷᱟ ᱛᱟᱵᱚᱱ, ᱟᱹᱰᱤ ᱨᱟᱹᱥᱠᱟᱹ ᱠᱩᱥᱤᱧ ᱵᱩᱡᱷᱟᱹᱣᱮᱫ ᱛᱮᱦᱮᱧ ᱫᱚ 100K subscribe ᱠᱚ ᱠᱚᱢᱯᱞᱤᱴ ᱮᱱᱟ᱾ ᱟᱨ ᱡᱟᱦᱟᱸ ᱢᱟᱲᱟᱝ ᱠᱟᱛᱷᱟ ᱢᱟᱲᱟᱝ ᱵᱷᱤᱰᱤᱭᱳ ᱨᱮ ᱛᱟᱦᱮᱸ ᱤᱧ ᱢᱮᱱ ᱞᱟᱜᱼᱟ ᱡᱮ 100K subscribe ᱠᱚ ᱠᱚᱢᱯᱞᱤᱴ ᱞᱮᱱᱠᱷᱟᱱ ᱟᱞᱵᱚᱢ ᱠᱚ ᱱᱟᱦᱟᱜ ᱤᱧ ᱠᱚᱨᱟᱣᱟ᱾ ᱟᱨ ᱡᱟᱦᱟᱸ ᱟᱥᱟ ᱟᱯᱮᱧ ᱮᱢ ᱟᱠᱟᱫ ᱯᱮᱭᱟ, ᱚᱱᱟ ᱟᱥᱟ ᱱᱤᱦᱟᱹᱛ ᱜᱮ ᱱᱟᱦᱟᱜ ᱤᱧ ᱯᱩᱨᱩᱱᱟ᱾ ᱟᱫᱚ ᱱᱤᱛᱚᱜ ᱥᱚᱢᱚᱭ ᱵᱟᱝ ᱛᱮ ᱱᱟᱦᱟᱜ ᱤᱧ ᱦᱚᱸ ᱪᱮᱫ ᱚᱱᱟ ᱟᱥᱟ ᱦᱚᱸ ᱵᱟᱹᱧ ᱯᱩᱨᱩᱱ ᱫᱟᱲᱮᱭᱟᱜ ᱠᱟᱱᱟ᱾ ᱛᱚ ᱠᱤᱪᱷᱩ ᱫᱤᱱ ᱱᱟᱦᱟᱜ ᱛᱟᱺᱜᱤ ᱯᱮ ᱛᱟᱵᱚᱱ᱾ ᱟᱨ ᱟᱹᱰᱤ ᱠᱩᱥᱤ, ᱢᱮᱱᱠᱷᱟᱱ ᱟᱹᱰᱤ ᱠᱩᱥᱤᱧ ᱵᱩᱡᱷᱟᱹᱣᱮᱫᱼᱟ, ᱢᱟᱱᱮ ᱩᱱᱟᱹᱜ ᱞᱚᱜᱚᱱ 100K subscribe ᱯᱮ ᱯᱩᱨᱟᱹᱣ ᱠᱮᱫ ᱠᱚᱣᱟ, ᱟᱹᱰᱤ ᱞᱚᱜᱚᱱ, ᱢᱟᱱᱮ ᱩᱱᱟᱹᱜ ᱥᱟᱯᱳᱨᱴ ᱫᱩᱞᱟᱹᱲ ᱯᱮ ᱮᱢᱟᱫᱤᱧᱟ, ᱚᱱᱟᱜᱮ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱡᱚᱛᱚ ᱠᱚᱜᱮ ᱤᱧᱤᱧ ᱪᱟᱞ ᱟᱯᱮ ᱠᱟᱱᱟ᱾ ᱟᱨᱦᱚᱸ ᱱᱟᱦᱟᱜ ᱵᱷᱤᱰᱤᱭᱳ ᱱᱟᱦᱟᱜ ᱢᱮᱱᱟᱜᱼᱟ, 100K subscribe celebration video ᱠᱚ ᱱᱟᱦᱟᱜ ᱵᱮᱱᱟᱣ ᱦᱩᱭᱩᱜᱼᱟ ᱟᱹᱛᱩ ᱠᱚᱲᱟ ᱥᱟᱶ ᱠᱚ, ᱚᱱᱠᱟ ᱜᱮ ᱱᱟᱦᱟᱜ ᱚᱱᱟ ᱟᱯᱠᱚᱢᱤᱝ ᱨᱮ ᱛᱟᱦᱮᱱ ᱠᱟᱱᱟ, ᱚᱱᱟ ᱫᱚ ᱵᱟᱹᱧ ᱞᱟᱹᱭ ᱟᱯᱮ ᱠᱟᱱᱟ᱾ ᱟᱨ ᱱᱚᱰᱮ ᱢᱟ ᱱᱟᱦᱟᱜ ᱢᱤᱱᱟᱹᱧᱟ TFA ᱨᱮᱜᱮ ᱱᱤᱛᱚᱜ ᱢᱟ ᱱᱟᱦᱟᱜ, ᱟᱨ ᱰᱩᱨᱟᱱᱰ ᱠᱚ ᱵᱟᱠᱷᱨᱟ ᱜᱮ ᱱᱟᱦᱟᱜ ᱪᱮᱫ ᱞᱮᱠᱟᱜ ᱠᱟᱱᱟ, ᱚᱱᱟᱜᱮ ᱨᱟᱹᱥᱠᱟᱹ ᱠᱷᱚᱵᱚᱨ ᱦᱩᱭᱩᱜ ᱠᱟᱱᱟ ᱪᱮ ᱫᱩᱠ ᱠᱷᱚᱵᱚᱨ ᱦᱩᱭᱩᱜ ᱠᱟᱱᱟ, ᱚᱱᱟ ᱢᱟ ᱟᱨᱦᱚᱸ ᱱᱮᱠᱥᱴ ᱵᱷᱤᱰᱤᱭᱳ ᱱᱟᱦᱟᱜ ᱤᱧ ᱞᱟᱹᱭ ᱟᱯᱮᱭᱟ ᱱᱤᱦᱟᱹᱛ ᱜᱮ᱾ ᱟᱨ ᱫᱩᱠ ᱨᱮᱱᱟᱜ ᱠᱟᱛᱷᱟ ᱛᱟᱵᱚᱱ, ᱞᱮᱴᱠᱟ ᱠᱷᱚᱱᱟᱜ ᱥᱯᱳᱨᱴᱥ ᱦᱳᱥᱴᱮᱞ ᱪᱮ ᱠᱚ, ᱢᱟᱱᱮ ᱮᱠᱟᱰᱮᱢᱤ ᱠᱚᱨᱮ ᱵᱟᱹᱧ ᱛᱟᱦᱮᱸ ᱠᱟᱱᱟ, ᱡᱮ ᱚᱱᱟ ᱠᱚᱨᱮᱧ ᱛᱟᱦᱮᱸ ᱠᱚᱜ ᱠᱷᱟᱱ ᱦᱩᱱᱟᱹᱝ ᱱᱤᱛᱚᱜ ᱟᱨᱦᱚᱸ ᱚᱠᱟ ᱠᱚᱪᱚᱧ ᱮᱱᱮᱡ ᱠᱮᱭᱟ ᱮᱱᱛᱮᱫ, ᱚᱱᱟ ᱠᱩᱠᱢᱩ ᱛᱮᱦᱚᱸ ᱵᱟᱹᱧ ᱵᱷᱟᱹᱵᱤ ᱠᱮᱜᱼᱟ ᱦᱩᱱᱟᱹᱝ᱾ ᱛᱚ ᱫᱩᱠ ᱨᱮᱱᱟᱜ ᱠᱟᱛᱷᱟ, ᱟᱯᱱᱟᱨ ᱢᱟ ᱨᱮᱸᱜᱮᱡ ᱦᱚᱲ ᱮᱱᱛᱮᱫ, ᱚᱱᱠᱟ ᱟᱹᱭᱩᱨ ᱦᱚᱲ, ᱞᱟᱹᱞᱟᱹᱭ ᱦᱚᱲ ᱚᱱᱠᱟ ᱵᱟᱠᱚ ᱛᱟᱦᱮᱸ ᱞᱮᱱᱟ᱾ ᱟᱨ ᱱᱤᱡᱮ ᱛᱮᱜᱮ ᱚᱱᱟ ᱠᱟᱹᱥᱤ ᱵᱚᱭᱞᱚᱨ ᱴᱩᱨᱱᱟᱢᱮᱱᱴ ᱮᱱᱮᱡ ᱠᱚᱛᱮ ᱜᱮ, ᱡᱟᱦᱟᱸ ᱪᱤᱱᱦᱟᱹ ᱵᱟᱲᱟ ᱠᱚᱛᱮ ᱱᱟᱦᱟᱜ ᱱᱤᱛᱚᱜ JSA league ᱠᱚᱨᱮ ᱮᱱᱮᱡ ᱵᱟᱲᱟ ᱠᱚᱛᱮ ᱜᱮ, ᱚᱱᱠᱟ ᱛᱮᱜᱮ ᱞᱳᱠᱟᱞ ᱴᱩᱨᱱᱟᱢᱮᱱᱴ ᱮᱱᱮᱡ ᱠᱚᱛᱮ ᱜᱮ ᱱᱟᱦᱟᱜ ᱪᱤᱱᱦᱟᱹ ᱵᱟᱲᱟ ᱛᱮ ᱱᱚᱰᱮ ᱫᱷᱟᱹᱵᱤᱡ ᱱᱟᱦᱟᱜ ᱥᱮᱴᱮᱨ ᱦᱩᱭ ᱟᱠᱟᱱᱟ᱾ ᱟᱫᱚ ᱱᱚᱰᱮ ᱦᱚᱸᱧ ᱮᱱᱮᱡ ᱠᱟᱱᱟ ᱪᱮ ᱱᱟᱦᱟᱜ ᱵᱟᱝ ᱱᱤᱛᱚᱜ ᱰᱩᱨᱟᱱᱰ ᱠᱟᱯ, ᱛᱚ ᱚᱱᱟ ᱫᱚ ᱧᱮᱞᱟᱵᱚ ᱥᱚᱢᱚᱭ ᱜᱮ ᱪᱮᱫ ᱮ ᱞᱟᱹᱭᱮᱜᱼᱟ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱜᱼᱚᱭ ᱱᱚᱝᱠᱟ᱾ ᱟᱨ ᱱᱤᱛᱚᱜ ᱫᱚ ᱱᱟᱦᱟᱜ ᱡᱟᱹᱯᱤᱫ ᱵᱟᱲᱟ ᱦᱩᱭᱩᱜᱼᱟ ᱛᱟᱵᱚᱱ, ᱴᱟᱭᱤᱢ ᱦᱚᱸ ᱟᱹᱰᱤ ᱰᱷᱮᱨ ᱦᱩᱭᱱᱟ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱨᱮᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾